ᱥᱟᱹᱜᱩᱱ ᱡᱚᱦᱟᱨ ᱦᱚ ᱥᱟᱱᱛᱟᱲᱤ ᱱᱤᱭᱩᱡᱽ ᱨᱮ᱾ ᱛᱮᱦᱮᱧ ᱢᱚᱭᱩᱨᱵᱷᱚᱸᱡᱽ ᱵᱚᱱᱫ ᱛᱟᱦᱮᱸ ᱠᱟᱱᱟ᱾ ᱱᱚᱣᱟ ᱵᱚᱱᱫ ᱨᱮ ᱜᱟᱹᱰᱤ ᱢᱚᱴᱚᱨ ᱥᱟᱶᱛᱮ ᱫᱚᱠᱟᱱ ᱵᱟᱡᱟᱨ ᱡᱮᱛᱮ ᱵᱚᱱᱫ ᱛᱟᱦᱮᱸ ᱠᱟᱱᱟ᱾ ᱤᱠᱷᱟᱹᱱ ᱟᱢᱵᱩᱞᱮᱱᱥ ᱟᱨ ᱢᱮᱰᱤᱠᱟᱞ ᱥᱚᱦᱟᱭᱚᱛᱟ ᱟᱨ ᱢᱮᱰᱤᱠᱟᱞ ᱥᱴᱳᱨ ᱠᱚ ᱠᱷᱩᱞᱟᱹᱣ ᱛᱟᱦᱮᱸ ᱠᱟᱱᱟ᱾ ᱫᱟᱹᱵᱤ ସରକାର ତୁମେ ମାନି ନିଅ। ମାନି ନିଅ, ମାନି ନିଅ। ଷ୍ଟାଇପେଣ୍ଡ ଫର୍ମରେ ସାରନା ଧରମକୁ ସାମିଲ କରାଯାଉ। ଷ୍ଟାଇପେଣ୍ଡ ଫର୍ମରେ ସାରନା ଧରମକୁ ସାମିଲ କରାଯାଉ। ସାରନା ଧରମ ଆସନ୍ତା ଜନଗଣନାରେ ଆମର ସାରନା ଧରମ କୋଡ୍ ସାମିଲ କରାଯାଉ। ସାରନା ଧରମ ସରକାର ତୁମେ ମାନି ନିଅ। ସାରନା ଧରମ ଆମର ଦାବି ସରକାର ତୁମେ ମାନି ନିଅ। ᱱᱚᱣᱟ ᱵᱚᱱᱫ ᱫᱚ ᱟᱹᱫᱤᱵᱟᱹᱥᱤ ᱢᱚᱦᱟᱥᱚᱵᱷᱟ, ᱡᱟᱦᱟᱸᱭ ᱫᱚ 8-10ᱴᱤ ᱥᱚᱝᱜᱚᱴᱷᱚᱱ ᱠᱚ ᱢᱮᱥᱟ ᱟᱠᱟᱱᱟ, ᱟᱨ ᱢᱟᱥᱟ, ᱡᱟᱦᱟᱸᱭ ᱫᱚ ᱥᱴᱩᱰᱮᱱᱴ ᱤᱭᱩᱱᱤᱭᱚᱱ, ᱱᱩᱠᱩ ᱢᱮᱥᱟ ᱠᱟᱛᱮ᱾ ᱛᱮᱦᱮᱧ ᱪᱮᱫ ᱞᱟᱹᱜᱤᱫ ᱯᱮ ᱵᱚᱱᱫ ᱟᱠᱟᱫᱟ ᱢᱚᱭᱩᱨᱵᱷᱚᱸᱡᱽ? ᱡᱚᱦᱟᱨ ᱜᱮ, ᱟᱹᱞᱤᱧ ᱫᱟᱥᱢᱟᱛ ᱢᱟᱨᱰᱤ, ᱨᱟᱭᱨᱚᱝᱯᱩᱨ ᱢᱟᱥᱟ ᱤᱭᱩᱱᱤᱭᱚᱱ ᱨᱤᱱᱤᱡ ᱯᱨᱮᱥᱤᱰᱮᱱᱴ᱾ ᱟᱨ ᱛᱮᱦᱮᱧ ᱵᱚᱱᱫ ᱟᱠᱟᱱᱟ ᱢᱚᱭᱩᱨᱵᱷᱚᱸᱡᱽ ᱱᱚᱣᱟ ᱞᱟᱹᱜᱤᱫ ᱡᱮ ᱡᱟᱦᱟᱸ ᱥᱴᱟᱭᱯᱮᱱᱰ ᱯᱚᱫᱽᱫᱷᱚᱛᱤ ᱨᱮ ᱟᱵᱚ ᱫᱷᱚᱨᱢᱟᱱᱛᱤᱠᱚᱨᱚᱬ ᱵᱚᱱᱟ ᱠᱚ, ᱥᱚᱨᱠᱟᱨ ᱮ ᱫᱷᱚᱨᱢᱟᱱᱛᱤᱠᱚᱨᱚᱬ ᱵᱚᱱᱟ, ᱚᱱᱟ ᱯᱨᱚᱛᱤᱵᱟᱫ ᱨᱮ ᱟᱞᱮ ᱫᱚ ᱢᱚᱭᱩᱨᱵᱷᱚᱸᱡᱽ ᱞᱮ ᱵᱚᱱᱫ ᱟᱠᱟᱫᱼᱟ᱾ ᱱᱚᱣᱟ ᱵᱚᱱᱫ ᱫᱚ ᱱᱚᱣᱟ ᱠᱷᱟᱹᱛᱤᱨ ᱦᱩᱭ ᱞᱮᱱᱟ ᱫᱚ, ᱥᱴᱩᱰᱮᱱᱴ ᱠᱚ, ᱟᱹᱫᱤᱵᱟᱹᱥᱤ ᱥᱴᱩᱰᱮᱱᱴ ᱠᱚ ᱥᱴᱟᱭᱯᱮᱱᱰ ᱞᱟᱹᱜᱤᱫ ᱡᱟᱦᱟᱸ ᱠᱚ ᱚᱱᱞᱟᱭᱤᱱ ᱠᱚ ᱟᱯᱞᱟᱭᱮᱜᱼᱟ, ᱚᱱᱟ ᱚᱱᱞᱟᱭᱤᱱ ᱟᱯᱞᱟᱭ ᱨᱮ ᱟᱠᱚ ᱦᱤᱱᱫᱩ ᱚᱞ ᱞᱟᱹᱜᱤᱫ ᱠᱚ ᱵᱟᱫᱽᱫᱷᱚᱜ ᱠᱟᱱᱟ᱾ ᱚᱸᱰᱮ ᱦᱤᱱᱫᱩ ᱠᱚ ᱚᱞᱟ, ᱛᱚᱵᱮ ᱮᱱᱟᱝ ᱟᱠᱚᱣᱟᱜ ᱟᱯᱞᱟᱭ ᱦᱩᱭ ᱫᱟᱲᱮᱭᱟᱜᱼᱟ᱾ ᱟᱨᱦᱚᱸ ᱛᱟᱠᱚ ᱫᱟᱹᱵᱤ ᱛᱟᱦᱮᱸ ᱠᱟᱱᱟ ᱫᱚ ᱥᱟᱨᱱᱟ ᱫᱷᱚᱨᱚᱢ ᱠᱳᱰ ᱛᱩᱨᱟᱹᱱᱛ ᱥᱚᱨᱠᱟᱨ ᱮ ᱯᱟᱥ ᱠᱟᱛᱮᱫ ᱵᱟ ᱳᱰᱤᱥᱟ ᱥᱚᱨᱠᱟᱨ ᱯᱟᱥ ᱠᱟᱛᱮᱫ ᱠᱮᱱᱫᱨᱚᱭ ᱵᱷᱮᱡᱟ ᱟᱭ ᱢᱟ ᱢᱮᱱᱛᱮ᱾ ᱚᱱᱟ ᱥᱟᱶᱛᱮ ᱫᱟᱹᱵᱤ ᱛᱟᱦᱮᱸ ᱠᱟᱱᱟ ᱡᱟᱦᱮᱨ ᱜᱟᱲ ᱟᱨ ᱢᱟᱲᱜᱷᱟᱹᱴᱤ ᱟᱨ ᱜᱚᱥᱟᱬᱮ, ᱱᱚᱣᱟ ᱦᱚᱸ ᱴᱚᱞᱟ ᱨᱤᱱᱤᱡ ᱦᱚᱲᱟᱜ ᱧᱩᱛᱩᱢ ᱨᱮ ᱧᱩᱛᱩᱢ ᱢᱟ ᱢᱮᱱᱛᱮ ᱠᱚ ᱫᱟᱹᱵᱤ ᱞᱮᱜᱼᱟ᱾ ᱱᱚᱣᱟ ᱵᱚᱱᱫ ᱯᱩᱨᱟᱹ ᱢᱚᱭᱩᱨᱵᱷᱚᱸᱡᱽ ᱡᱤᱞᱟ ᱨᱮ ᱧᱮᱞ ᱞᱮᱱᱟ᱾ ᱵᱟᱨᱤᱯᱚᱫᱟ ᱥᱚᱢᱮᱛ ᱠᱚᱨᱚᱧᱡᱤᱭᱟᱹ ᱴᱷᱟᱹᱠᱩᱨᱢᱩᱸᱰᱟ ᱥᱮᱫ ᱦᱚᱸ ᱵᱚᱱᱫ ᱨᱮᱱᱟᱜ ᱯᱨᱚᱵᱷᱟᱵᱽ ᱧᱮᱞ ᱞᱮᱱᱟ᱾ ᱤᱠᱷᱟᱹᱱ ᱱᱚᱣᱟ ᱵᱚᱱᱫ ᱫᱚ ᱥᱟᱱᱛᱤᱯᱩᱨᱱᱚ ᱵᱷᱟᱵᱽ ᱨᱮ ᱵᱚᱱᱫ ᱦᱩᱭ ᱞᱮᱱᱟ᱾ ᱟᱨ ᱱᱚᱣᱟ ᱢᱟᱲᱟᱝ ᱛᱮ ᱰᱟᱠᱚᱨᱟ ᱞᱮᱱᱟ ᱵᱚᱱᱫ ᱦᱩᱭᱩᱜᱼᱟ ᱢᱮᱱᱛᱮ, ᱚᱱᱟ ᱠᱷᱟᱹᱛᱤᱨ ᱫᱚᱠᱟᱱ ᱵᱟᱡᱟᱨ ᱵᱟᱞᱟ ᱠᱚᱦᱚᱸ ᱟᱠᱚ ᱱᱤᱡᱮ ᱛᱮᱜᱮ ᱠᱚ ᱵᱚᱱᱫ ᱞᱮᱜᱼᱟ᱾ ᱛᱚ ᱱᱚᱣᱟ ᱵᱚᱱᱫ ᱚᱠᱟ ᱨᱮᱦᱚᱸ ᱦᱤᱝᱥᱟ ᱵᱟᱭ ᱦᱩᱭ ᱟᱠᱟᱱᱟ ᱟᱨ ᱥᱟᱱᱛᱤᱯᱩᱨᱱᱚ ᱵᱷᱟᱵᱽ ᱨᱮᱜᱮ ᱵᱚᱱᱫ ᱥᱚᱯᱷᱚᱞ ᱟᱠᱟᱱᱟ᱾ ᱨᱟᱢᱫᱟᱥ ᱢᱩᱨᱢᱩ᱾ ᱛᱮᱦᱮᱧ ᱫᱚ ᱪᱮᱫ ᱞᱟᱹᱜᱤᱫ ᱯᱮ ᱵᱚᱱᱫ ᱟᱠᱟᱫᱼᱟ ᱢᱚᱭᱩᱨᱵᱷᱚᱸᱡᱽ ᱫᱚ? ᱛᱮᱦᱮᱧ ᱵᱚᱱᱫ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱥᱟᱱᱛᱟᱲ ᱟᱨ ᱢᱩᱰᱟᱹ ᱢᱟᱦᱞᱮ ᱠᱚᱫᱚ ᱟᱵᱚ ᱥᱟᱨᱱᱟ ᱫᱷᱚᱨᱚᱢ ᱠᱟᱱᱟ ᱛᱟᱵᱚ᱾ ᱛᱚ ᱡᱟᱦᱟᱸ ᱱᱟᱦᱟᱜ ᱟᱵᱚ ᱱᱚᱣᱟ ᱠᱚᱞᱮᱡᱽ ᱨᱮ, ᱢᱟᱱᱮ ᱥᱴᱟᱭᱯᱮᱱᱰ ᱯᱷᱚᱨᱢ ᱡᱟᱦᱟᱸ ᱱᱟᱦᱟᱜ ᱵᱚ ᱯᱚᱠᱟᱭᱟ, ᱚᱸᱰᱮ ᱫᱷᱚᱨᱢᱚ ᱫᱚ ᱦᱤᱱᱫᱩ ᱚᱰᱚᱠ ᱠᱟᱱᱟ ᱟᱨ ᱠᱷᱨᱤᱥᱴᱟᱱ ᱜᱮ ᱚᱰᱚᱠ ᱠᱟᱱᱟ, ᱟᱨ ᱚᱱᱟ ᱟᱵᱚᱣᱟᱜ ᱫᱷᱚᱨᱢᱚ ᱫᱚ ᱵᱟᱭ ᱚᱰᱚᱠ ᱠᱟᱱᱟ᱾ ᱛᱮᱬᱩ ᱠᱚᱨᱮ ᱡᱮ ᱟᱵᱚ ᱦᱚᱸ ᱟᱵᱚᱣᱟᱜ ᱫᱷᱚᱨᱢᱚ ᱢᱮᱱᱟᱜ ᱛᱩᱞᱩᱡ ᱟᱵᱚ ᱛᱮ, ᱟᱵᱚᱣᱟᱜ ᱫᱷᱚᱨᱢᱚ ᱛᱮᱜᱮ ᱵᱚᱱ ᱮᱯᱞᱟᱭ ᱢᱟ ᱢᱮᱱᱛᱮ ᱫᱟᱹᱵᱤ ᱞᱮ ᱛᱮᱦᱮᱧ ᱞᱮ ᱫᱚᱦᱚ ᱟᱠᱟᱫᱼᱟ᱾ ᱚᱱᱟ ᱠᱷᱟᱹᱛᱤᱨ ᱛᱮ ᱫᱤᱱ ᱫᱤᱱ ᱛᱮ ᱡᱩᱫᱤ ᱟᱵᱚ ᱠᱚ ᱫᱤᱱ ᱫᱤᱱ ᱛᱮᱜᱮ ᱱᱚᱝᱠᱟ ᱡᱩᱫᱤ ᱦᱤᱱᱫᱩ, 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 ᱦᱤᱱᱫᱩ ᱤᱫᱤ ᱵᱚᱱᱟ ᱠᱚ ᱚᱱᱠᱟ ᱜᱮ, ᱮᱱᱠᱷᱟᱱ ᱫᱚ ᱟᱵᱚᱣᱟᱜ ᱦᱤᱱᱫᱩ ᱫᱷᱚᱨᱚᱢ ᱫᱚ ᱟᱫ ᱩᱛᱟᱹᱨᱚᱜᱼᱟ᱾ ᱛᱮᱬᱩ ᱠᱚᱨᱮ ᱚᱱᱟ ᱟᱵᱚ ᱚᱱᱟ ᱫᱷᱚᱨᱚᱢ ᱵᱟᱧᱪᱟᱣ ᱫᱚᱦᱚ ᱞᱟᱹᱜᱤᱫ ᱛᱮᱜᱮ ᱟᱞᱮ ᱱᱚᱣᱟ ᱛᱮᱦᱮᱧ ᱫᱚ ᱟᱞᱮ ᱞᱮ ᱢᱚᱭᱩᱨᱵᱷᱚᱸᱡᱽ ᱯᱮ ᱵᱚᱱᱫ ᱟᱠᱟᱫᱼᱟ᱾ ᱦᱳᱭ, ᱵᱚᱱᱫ ᱟᱠᱟᱫᱼᱟ᱾ ᱜᱚᱴᱟ ᱥᱤᱧ ᱵᱚᱱᱫ ᱮᱱ ᱯᱚᱨᱮ ᱫᱚ ᱮᱱᱠᱷᱟᱱ 4 ᱵᱟᱡᱮ ᱜᱟᱱ ᱫᱚᱠᱚ ᱟᱲᱟᱜ ᱠᱮᱜᱼᱟ᱾ ᱛᱚ ᱱᱚᱣᱟ ᱵᱚᱱᱫ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱡᱟᱹᱨᱩᱲ ᱡᱟᱱᱟᱣ ᱯᱮ ᱟᱨ ᱵᱷᱤᱰᱤᱭᱳ ᱢᱟᱲᱟᱝ ᱥᱮᱫ ᱥᱮᱭᱟᱨ ᱯᱮ᱾ ᱢᱟ ᱮᱱᱠᱷᱟᱱ ᱢᱩᱪᱟᱹᱫ ᱨᱮ ᱥᱟᱹᱜᱩᱱ ᱡᱚᱦᱟᱨ᱾